ᱛᱚᱵᱮ ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱭᱟ ᱞᱟᱭᱤᱵᱷ ᱵᱷᱤᱰᱤᱭᱳ, ᱞᱟᱭᱤᱵᱷ ᱥᱮᱥᱚᱱ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱟᱨ ᱯᱷᱤᱞᱦᱟᱞ ᱫᱚ ᱤᱧ ᱢᱤᱱᱟᱹᱧᱟ ᱟᱞᱮ ᱚᱲᱟᱜ ᱠᱩᱰᱟᱹᱢ ᱥᱮᱫ ᱨᱮ ᱢᱤᱱᱟᱹᱧᱟ᱾ ᱛᱚᱵᱮ ᱱᱚᱛᱮᱱᱟᱜ ᱡᱮ ᱵᱷᱤᱭᱩ ᱯᱮ ᱧᱮᱞ ᱫᱟᱲᱮᱭᱟᱜᱼᱟ, ᱠᱩᱪ ᱱᱚᱝᱠᱟ ᱢᱮᱱᱟᱜᱼᱟ᱾ ᱛᱚ ᱡᱚᱞᱫᱤ ᱦᱤᱡᱩᱜ ᱛᱟᱵᱚᱱ ᱯᱮ, ᱛᱷᱚᱲᱟ ᱜᱟᱱ ᱵᱚᱱ ᱜᱟᱞᱢᱟᱨᱟᱜᱼᱟ᱾ ᱟᱨ ᱯᱷᱚᱴᱟᱯᱷᱚᱴ ᱛᱮ ᱞᱟᱭᱤᱵᱷ ᱦᱤᱡᱩᱜ ᱛᱟᱵᱚᱱ ᱯᱮ, ᱪᱮᱫᱟᱜ ᱥᱮ ᱵᱚᱦᱚᱛ ᱡᱟᱫᱟ ᱤᱢᱯᱚᱨᱴᱮᱱᱴ ᱴᱚᱯᱤᱠ ᱠᱟᱱᱟ ᱱᱚᱣᱟ ᱫᱚ ᱟᱵᱚ ᱡᱚᱛᱚ ᱦᱚᱲ ᱞᱟᱹᱜᱤᱫ ᱜᱮ, ᱡᱟᱦᱟᱸ ᱛᱤᱱᱟᱹᱜ ᱜᱮ ᱥᱟᱱᱛᱟᱲᱤ ᱚᱰᱤᱭᱮᱱᱥ ᱠᱚ ᱢᱮᱱᱟᱜ ᱠᱚ ᱛᱟᱵᱚᱱᱟ, ᱭᱟ ᱢᱮᱱᱟᱜ, ᱡᱟᱦᱟᱸ ᱛᱤᱱᱟᱹᱜ ᱜᱮ ᱥᱟᱱᱛᱟᱲᱤ ᱚᱰᱤᱭᱮᱱᱥ ᱢᱮᱱᱟᱜ ᱵᱚᱱᱟ, ᱛᱚ ᱵᱚᱦᱚᱛ ᱤᱢᱯᱚᱨᱴᱮᱱᱴ ᱴᱚᱯᱤᱠ ᱠᱟᱱᱟ ᱱᱚᱣᱟ ᱫᱚ᱾ ᱟᱨ ᱡᱚᱞᱫᱤ ᱯᱮ ᱦᱮᱡ ᱞᱮᱱ ᱠᱷᱟᱡ ᱡᱚᱞᱫᱤ ᱵᱚᱱ ᱜᱟᱞᱢᱟᱨᱟᱜᱼᱟ, ᱡᱟᱫᱟ ᱴᱟᱭᱤᱢ ᱵᱟᱝ ᱦᱟᱛᱟᱣ ᱠᱟᱛᱮ᱾ ᱡᱚᱞᱫᱤ ᱦᱤᱡᱩᱜ ᱛᱟᱵᱚᱱ ᱯᱮ ᱞᱟᱭᱤᱵᱷ, ᱢᱤᱫ ᱦᱚᱲ ᱞᱟᱭᱤᱵᱷ ᱮ ᱦᱮᱡ ᱠᱟᱱᱟ᱾ ᱥᱟᱱᱟᱢ ᱠᱷᱚᱱ ᱞᱟᱦᱟᱨᱮ ᱟᱢᱟᱜ ᱢᱚᱛᱞᱚᱵ ᱤᱱᱴᱨᱳᱰᱟᱠᱥᱚᱱ ᱞᱟᱹᱭ ᱛᱟᱢ ᱠᱤ ᱚᱠᱟ ᱠᱷᱚᱱ ᱢᱮᱱᱟᱢᱟ ᱵᱟᱹᱱᱩᱢᱟ᱾ ᱢᱤᱫ ᱦᱚᱲ ᱞᱟᱭᱤᱵᱷ ᱮ ᱦᱮᱡ ᱠᱟᱱᱟ, ᱢᱟ ᱵᱩᱡᱷᱟᱹᱣ ᱢᱮ ᱥᱟᱱᱛᱷᱟᱞᱤ ᱨᱮ ᱤᱱᱟᱹᱜ ᱡᱟᱫᱟ, ᱢᱚᱛᱞᱚᱵ ᱤᱱᱟᱹᱜ ᱠᱚᱢ ᱦᱚᱲ ᱢᱮᱱᱟᱜ ᱵᱚᱱᱟ ᱡᱮ ᱠᱤ ᱛᱩᱨᱟᱱᱛ ᱛᱩᱨᱟᱱᱛ ᱞᱟᱭᱤᱵᱷ ᱵᱚᱱ ᱦᱤᱡᱩᱜᱼᱟ᱾ ᱪᱮᱱᱮᱞ ᱟᱹᱰᱤ ᱪᱷᱳᱴᱟ ᱜᱮᱛᱤᱧᱟ ᱥᱮ ᱵᱟᱝ? ᱚᱱᱠᱟᱱ ᱠᱟᱛᱷᱟ ᱫᱚ ᱵᱟᱝ ᱠᱟᱱᱟ, ᱞᱟᱭᱤᱵᱷ ᱦᱤᱡᱩᱜ ᱠᱟᱱᱟ ᱠᱚ ᱫᱷᱤᱨᱮ ᱫᱷᱤᱨᱮ ᱛᱮ ᱦᱟᱸᱜ᱾ ᱛᱚ ᱛᱚ ᱵᱮᱥ ᱜᱮᱭᱟ, ᱚᱨ ᱞᱟᱹᱭ ᱢᱮ᱾ ᱯᱮ ᱦᱚᱲ ᱞᱟᱭᱤᱵᱷ ᱠᱚ ᱦᱮᱡ ᱟᱠᱟᱱᱟ, ᱟᱫᱚ ᱡᱚᱞᱫᱤ ᱡᱚᱞᱫᱤ ᱵᱚᱱ ᱜᱟᱞᱢᱟᱨᱟᱣᱟ ᱛᱤᱦᱤᱧᱟᱜ ᱟᱵᱚᱣᱟᱜ ᱡᱮ ᱴᱚᱯᱤᱠ ᱢᱮᱱᱟᱜᱼᱟ ᱚᱱᱟ ᱫᱚ᱾ ᱡᱚᱞᱫᱤ ᱡᱚᱞᱫᱤ ᱦᱤᱡᱩᱜ ᱛᱟᱵᱚᱱ ᱯᱮ ᱞᱟᱭᱤᱵᱷ᱾ ᱟᱭᱢᱟ ᱜᱟᱱ, 10-12 ᱦᱟᱡᱟᱨ ᱥᱟᱵᱥᱠᱨᱟᱭᱵᱟᱨ ᱨᱮ ᱯᱮ ᱦᱚᱲ ᱞᱟᱭᱤᱵᱷ ᱠᱚ᱾ ᱟᱪᱪᱷᱟ, ᱢᱤᱫ ᱦᱚᱲᱮ ᱞᱟᱭᱤᱠ ᱠᱮᱫᱟ᱾ ᱪᱚᱞᱚ, ᱵᱚᱦᱚᱛ ᱵᱚᱦᱚᱛ, ᱪᱮᱫ ᱠᱚ ᱢᱮᱱᱟ, ᱟᱹᱰᱤ ᱟᱹᱰᱤ ᱥᱟᱨᱦᱟᱣ᱾ ᱟᱨ ᱥᱟᱱᱟᱢ ᱠᱷᱚᱱ ᱞᱟᱦᱟ ᱨᱮᱵᱚᱱ ᱞᱟᱹᱭᱟ ᱠᱤ ᱡᱟᱦᱟᱸ ᱛᱤᱱᱟᱹᱜ ᱦᱚᱲ ᱞᱟᱭᱤᱵᱷ ᱵᱚᱱ ᱦᱮᱡ ᱠᱟᱱᱟ, ᱪᱮᱫ ᱡᱚᱛᱚ ᱤᱭᱩᱴᱩᱵᱟᱨ ᱠᱟᱱᱟ ᱵᱚᱱ ᱥᱮ ᱵᱟᱝ ᱠᱟᱱᱟ ᱵᱚᱱ ᱤᱭᱩᱴᱩᱵᱟᱨ ᱫᱚ? ᱪᱮᱫ ᱠᱚᱢᱮᱱᱴ ᱚᱯᱷ ᱜᱮᱭᱟ ᱥᱮ ᱪᱮᱫ? ᱞᱟᱭᱤᱵᱷ ᱪᱮᱴ, ᱞᱟᱭᱤᱵᱷ ᱪᱮᱴ ᱟᱨ ᱵᱷᱤᱡᱤᱵᱚᱞ᱾ ᱟᱪᱪᱷᱟᱧ ᱵᱷᱤᱡᱤᱵᱚᱞ ᱠᱟᱫᱟ ᱱᱤᱛᱚᱜ ᱫᱚ ᱦᱟᱸᱜ᱾ ᱪᱚᱞᱚ, ᱟᱨ ᱞᱟᱹᱭ ᱛᱟᱵᱚᱱ ᱯᱮ ᱵᱚᱭᱦᱟ, ᱡᱟᱦᱟᱸ ᱡᱟᱦᱟᱸ ᱤᱭᱩᱴᱩᱵᱟᱨ ᱠᱟᱱᱟ ᱯᱮ, ᱯᱷᱟᱴᱟᱯᱷᱟᱴ ᱦᱤᱡᱩᱜ ᱛᱟᱵᱚᱱ ᱯᱮ, ᱪᱮᱫᱟᱜ ᱥᱮ ᱛᱷᱚᱲᱟ ᱵᱚᱦᱩᱛ ᱱᱚᱰᱮ ᱟᱵᱚᱣᱟᱜ ᱪᱮᱱᱮᱞ ᱨᱮᱱᱟᱜ ᱯᱨᱚᱢᱳᱥᱚᱱ ᱦᱚᱸ ᱦᱩᱭᱩᱜᱼᱟ᱾ ᱠᱤ ᱟᱯᱮ ᱡᱟᱦᱟᱸᱭ ᱜᱮ ᱤᱭᱩᱴᱩᱵᱟᱨ ᱠᱟᱱ ᱠᱷᱟᱡ ᱯᱮ, ᱞᱟᱹᱭ ᱛᱟᱵᱚᱱ ᱯᱮ ᱠᱤ ᱦᱮᱸ, ᱤᱧ ᱦᱚᱸ ᱤᱭᱩᱴᱩᱵᱟᱨ ᱠᱟᱱᱟ᱾ ᱛᱚ ᱚᱱᱠᱟ ᱛᱮᱵᱚᱱ ᱯᱨᱚᱢᱳᱥᱚᱱᱚᱜᱼᱟ ᱛᱷᱚᱲᱟ ᱵᱚᱦᱩᱛ ᱟᱵᱚ ᱜᱮ, ᱪᱮᱫᱟᱜ ᱥᱮ ᱟᱵᱚᱣᱟᱜ ᱥᱟᱱᱛᱟᱞᱤ ᱠᱚᱢᱤᱭᱩᱱᱤᱴᱤ ᱵᱚᱦᱩᱛ ᱠᱟᱹᱴᱤᱡ ᱢᱮᱱᱟᱜ ᱯᱮ ᱵᱟᱲᱟᱭ ᱜᱮ ᱛᱟᱵᱚᱱᱟ ᱛᱚ᱾ ᱛᱚ ᱚᱱᱟ ᱞᱮᱠᱟᱨᱮ ᱡᱟᱫᱟ ᱠᱷᱚᱱ ᱡᱟᱫᱟ ᱥᱟᱵᱥᱠᱨᱟᱭᱵᱟᱨ ᱣᱟᱜᱮᱨᱟ ᱪᱮᱫ ᱞᱮᱠᱟ ᱨᱮᱵᱚᱱ ᱟᱹᱜᱩ ᱠᱚᱣᱟ? ᱡᱚᱛᱚᱣᱟᱜ ᱡᱟᱱᱠᱟᱨᱤ ᱵᱚᱱ ᱵᱟᱲᱟᱭᱟ ᱱᱚᱣᱟ ᱵᱷᱤᱰᱤᱭᱳ ᱨᱮᱫᱚ᱾ ᱟᱨ ᱦᱤᱡᱩᱜ ᱛᱟᱵᱚᱱ ᱯᱮ ᱯᱷᱟᱴᱟᱯᱷᱟᱴ ᱞᱟᱭᱤᱵᱷ᱾ ᱟᱪᱪᱷᱟ ᱡᱤ, ᱟᱹᱰᱤ ᱫᱤᱠᱠᱟᱛ᱾ ᱟᱞᱮᱭᱟᱜ ᱵᱚᱴᱠᱚᱡ ᱥᱮᱫ ᱨᱮ ᱢᱤᱱᱟᱹᱧᱟ᱾ ᱨᱩᱢ ᱨᱤᱧ ᱛᱟᱦᱮᱸ ᱞᱮᱱ ᱠᱷᱟᱡ ᱫᱚ ᱢᱚᱡᱽ ᱜᱮᱵᱚᱱ ᱵᱮᱱᱟᱣ ᱠᱮᱭᱟ ᱞᱟᱭᱤᱵᱷ ᱦᱚᱸ ᱵᱟᱝ, ᱟᱫᱚ ᱚᱸᱰᱮ ᱠᱷᱚᱡ ᱱᱮᱴᱣᱟᱨᱠ ᱨᱮᱱᱟᱜ ᱵᱚᱦᱩᱛ ᱡᱟᱫᱟ ᱠᱟᱱᱮᱠᱴᱤᱵᱷᱤᱴᱤ ᱨᱮᱱᱟᱜ ᱫᱤᱠᱠᱟᱛ ᱢᱮᱱᱟᱜᱼᱟ᱾ 50% ᱢᱟᱦᱟᱜ ᱱᱤᱛᱚᱜ ᱫᱚ᱾ ᱪᱚᱞᱚ, ᱵᱚᱦᱩᱛ ᱵᱟᱲᱦᱤᱭᱟ, ᱵᱚᱦᱩᱛ ᱵᱟᱲᱦᱤᱭᱟ᱾ ᱦᱤᱡᱩᱜ ᱠᱟᱱᱟ ᱵᱚᱱ ᱫᱷᱤᱨᱮ ᱫᱷᱤᱨᱮ ᱛᱮ ᱞᱟᱭᱤᱵᱷ᱾ ᱟᱵᱚ ᱡᱚᱛᱚ ᱦᱚᱲ ᱞᱟᱭᱤᱵᱷ ᱵᱚᱱ ᱦᱤᱡᱩᱜ ᱠᱟᱱᱟ᱾ ᱟᱨ ᱯᱷᱟᱴᱟᱯᱷᱟᱴ ᱠᱚᱢᱮᱱᱴ ᱛᱟᱵᱚᱱ ᱯᱮ ᱠᱤ ᱪᱮᱫ ᱞᱮᱠᱟ ᱢᱮᱱᱟᱜ ᱯᱮᱭᱟ᱾ ᱡᱟᱦᱟᱸ ᱛᱤᱱᱟᱹᱜ ᱦᱚᱲ ᱜᱮ ᱞᱟᱭᱤᱵᱷ ᱯᱮ ᱦᱤᱡᱩᱜ ᱠᱟᱱ ᱛᱟᱵᱚᱱᱟ, ᱠᱚᱢᱮᱱᱴ ᱛᱟᱵᱚᱱ ᱯᱮ ᱟᱨ ᱵᱷᱤᱰᱤᱭᱳ ᱦᱚᱸ ᱞᱟᱭᱤᱠ ᱛᱟᱵᱚᱱ ᱯᱮ, ᱡᱟᱫᱟ ᱠᱷᱚᱱ ᱡᱟᱫᱟ ᱞᱟᱭᱤᱠ ᱛᱟᱵᱚᱱ ᱯᱮ᱾ ᱪᱮᱫᱟᱜ ᱥᱮ ᱵᱚᱱ ᱞᱟᱭᱤᱠ ᱟᱵᱚᱱ ᱛᱟᱵ ᱜᱮ ᱢᱚᱛᱞᱚᱵ ᱵᱚᱱ ᱵᱟᱲᱟᱭᱟ ᱠᱤ ᱪᱚᱞᱚ ᱟᱪᱪᱷᱟ ᱜᱮ ᱛᱟᱵᱚᱱᱟ᱾ ᱚᱠᱟ ᱠᱷᱚᱡ ᱢᱮᱱᱟᱜ ᱯᱮᱭᱟ ᱵᱚᱭᱦᱟ? ᱡᱟᱦᱟᱸ ᱡᱟᱦᱟᱸᱭ ᱜᱮ ᱞᱟᱭᱤᱵᱷ ᱯᱮ ᱦᱮᱡ ᱠᱟᱱ ᱛᱟᱵᱚᱱᱟ, ᱥᱟᱱᱟᱢ ᱠᱷᱚᱡ ᱞᱟᱦᱟ ᱨᱮᱵᱚᱱ ᱞᱟᱹᱭ ᱛᱟᱵᱚᱱᱟ ᱠᱤ ᱚᱠᱟ ᱚᱠᱟ ᱨᱮ ᱢᱮᱱᱟᱜ ᱵᱚᱱᱟ, ᱚᱠᱟ ᱚᱠᱟ ᱠᱷᱚᱡ ᱢᱮᱱᱟᱜ ᱵᱚᱱᱟ, ᱡᱮᱭᱥᱮ ᱟᱥᱟᱢ, ᱵᱤᱦᱟᱨ, ᱵᱮᱝᱜᱚᱞ, ᱩᱲᱤᱥᱥᱟ, ᱚᱠᱟ ᱠᱷᱚᱡ ᱢᱮᱱᱟᱜ ᱵᱚᱱᱟ᱾ ᱟᱨ ᱯᱮ ᱪᱮᱴ ᱫᱟᱲᱮᱭᱟᱜ ᱠᱟᱱᱟ ᱥᱮ ᱵᱟᱝ, ᱚᱱᱟ ᱵᱚᱞᱮ ᱪᱮᱴ ᱨᱮᱱᱟᱜ ᱚᱯᱥᱮᱱ ᱮᱢᱟᱜ ᱠᱟᱱᱟ ᱥᱮ ᱵᱟᱭ ᱮᱢᱟᱜ ᱠᱟᱱᱟ, ᱚᱱᱟ ᱦᱚᱸ ᱞᱟᱹᱭ ᱛᱟᱵᱚᱱ ᱯᱮ᱾ ᱥᱟᱱᱛᱷᱟᱞᱤ ᱨᱮᱱᱟᱜ ᱡᱟᱦᱟᱸ ᱛᱤᱱᱟᱹᱜ ᱜᱮ ᱵᱷᱤᱰᱤᱭᱳ ᱰᱟᱞᱟᱜ ᱠᱟᱱᱟ, ᱚᱱᱟ ᱪᱮᱫ ᱞᱮᱠᱟ ᱯᱮ ᱵᱩᱡᱷᱟᱹᱣ ᱮᱫᱟ? ᱡᱟᱦᱟᱱᱟᱜ ᱚᱯᱤᱱᱤᱭᱚᱱ ᱞᱟᱹᱭ ᱛᱟᱵᱚᱱ ᱯᱮ ᱠᱤ ᱥᱟᱱᱛᱷᱟᱞᱤ ᱨᱮ ᱡᱟᱦᱟᱸ ᱵᱷᱤᱰᱤᱭᱳ ᱦᱤᱡᱩᱜ ᱠᱟᱱ ᱛᱟᱵᱚᱱᱟ, ᱥᱟᱱᱛᱷᱟᱞᱤ ᱨᱮᱱᱟᱜ ᱡᱟᱦᱟᱸ ᱢᱚᱛᱞᱚᱵ ᱤᱧᱟᱹᱜ ᱪᱮᱱᱮᱞ ᱨᱮ ᱟᱭᱢᱟ ᱜᱟᱱ ᱵᱷᱤᱰᱤᱭᱳ ᱯᱮ ᱧᱮᱞᱮᱫ ᱛᱟᱵᱚᱱᱟ, ᱛᱚ ᱚᱱᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱮᱫᱟ? ᱠᱚᱢᱮᱱᱴ ᱠᱚᱨᱮ ᱞᱟᱹᱭ ᱛᱟᱵᱚᱱ ᱯᱮ᱾ ᱥᱟᱛᱷ ᱨᱮ ᱟᱨᱦᱚᱸ ᱟᱭᱢᱟ ᱜᱟᱱ ᱪᱤᱡᱽ ᱢᱮᱱᱟᱜᱼᱟ, ᱜᱟᱞᱢᱟᱨᱟᱜ ᱟᱵᱚᱱ, ᱡᱟᱦᱟᱸ ᱫᱚ ᱟᱵᱚ ᱡᱚᱛᱚ ᱦᱚᱲ ᱞᱟᱹᱜᱤᱫ ᱟᱹᱰᱤ ᱱᱟᱯᱟᱭ ᱱᱟᱯᱟᱭ ᱠᱟᱛᱷᱟ ᱦᱩᱭᱩᱜᱼᱟ, ᱞᱮᱠᱤᱱ ᱜᱟᱞᱢᱟᱨᱟᱣ ᱥᱴᱟᱨᱴ ᱛᱟᱵᱚᱱ ᱯᱮ ᱛᱚ ᱥᱟᱱᱟᱢ ᱠᱷᱚᱱ ᱞᱟᱦᱟᱨᱮ᱾ ᱪᱮᱴ, ᱡᱚᱞᱫᱤ ᱡᱚᱞᱫᱤ ᱦᱤᱡᱩᱜ ᱛᱟᱵᱚᱱ ᱯᱮ ᱞᱟᱭᱤᱵᱷ᱾ ᱟᱨ ᱟᱪᱪᱷᱟ, ᱥᱟᱱᱛᱷᱟᱞᱤ ᱨᱮᱱᱟᱜ ᱚᱠᱟᱴᱟᱜ ᱱᱤᱛᱚᱜ ᱮᱞᱵᱟᱢ ᱦᱤᱡᱩᱜ ᱠᱟᱱ ᱛᱟᱵᱚᱱᱟ? ᱟᱪᱪᱷᱟ, ᱚᱠᱟᱴᱟᱜ ᱮᱞᱵᱟᱢ ᱡᱟᱫᱟ ᱯᱮ ᱠᱩᱥᱤᱭᱟᱜ ᱠᱟᱱᱟ ᱱᱤᱛᱚᱜ ᱠᱟᱨᱮᱱᱴ ᱨᱮ, ᱡᱮ ᱢᱤᱫ ᱥᱚᱯᱛᱟ ᱨᱮ ᱩᱰᱩᱠ ᱚᱱᱟ ᱮᱞᱵᱟᱢ ᱵᱚᱞᱮ ᱡᱟᱦᱟᱸ ᱚᱠᱟᱴᱟᱜ ᱮᱞᱵᱟᱢ ᱢᱮᱱᱟᱜᱼᱟ ᱠᱤ ᱚᱱᱠᱟ ᱡᱟᱫᱟ ᱯᱮ ᱠᱩᱥᱤᱭᱟᱛᱟᱵᱚᱱ ᱠᱟᱱᱟ? ᱡᱮᱭᱥᱮ ᱥᱚᱯᱛᱟ ᱨᱮ ᱢᱤᱫᱴᱮᱡ ᱮᱞᱵᱟᱢ ᱩᱰᱩᱠᱚᱜ ᱠᱟᱱᱟ ᱥᱮ, ᱟᱨ ᱥᱟᱱᱛᱷᱟᱞᱤ ᱨᱮᱢᱟ ᱛᱚ ᱱᱤᱛᱚᱜ ᱵᱚᱦᱩᱛ ᱡᱟᱫᱟ ᱮᱞᱵᱟᱢ ᱦᱤᱡᱩᱜ ᱠᱟᱱ ᱛᱟᱵᱚᱱᱟ᱾ ᱯᱷᱟᱴᱟᱯᱷᱟᱴ ᱠᱚᱢᱮᱱᱴ ᱛᱟᱵᱚᱱ ᱯᱮ, ᱯᱷᱟᱴᱟᱯᱷᱟᱴ ᱠᱚᱢᱮᱱᱴ ᱛᱟᱵᱚᱱ ᱯᱮ, ᱡᱟᱦᱟᱸ ᱛᱤᱱᱟᱹᱜ ᱜᱮ ᱵᱚᱭᱦᱟ ᱯᱮ ᱦᱮᱡ ᱠᱟᱱᱟ ᱞᱟᱭᱤᱵᱷ, ᱟᱹᱰᱤ ᱥᱟᱨᱦᱟᱣ᱾ ᱤᱧᱟᱹᱜ ᱞᱟᱭᱤᱵᱷ ᱨᱮ, ᱞᱟᱭᱤᱵᱷ ᱥᱮᱥᱚᱱ ᱨᱮ ᱡᱩᱲᱟᱜ ᱞᱟᱹᱜᱤᱫ ᱛᱮ᱾ ᱟᱨ ᱡᱟᱦᱟᱸᱭ ᱠᱚ ᱞᱟᱭᱤᱵᱷ ᱯᱮ ᱦᱮᱡ ᱟᱠᱟᱱᱟ, ᱢᱚᱛᱞᱚᱵ ᱪᱮᱫ ᱤᱧ ᱢᱮᱱ ᱫᱟᱲᱮᱭᱟᱯᱮᱭᱟ, ᱵᱟᱹᱧ ᱵᱩᱡᱽ ᱫᱟᱲᱮᱭᱟᱜ ᱠᱟᱱᱟ ᱠᱤ ᱛᱤᱱᱟᱹᱜ ᱨᱟᱹᱥᱠᱟᱹ ᱵᱩᱡᱷᱟᱹᱜ ᱠᱟᱱᱟ ᱟᱨ ᱪᱮᱫ ᱞᱮᱠᱟᱛᱮ ᱟᱯᱮ ᱥᱟᱨᱦᱟᱣ ᱤᱧ ᱮᱢᱟᱣᱟᱯᱮᱭᱟ᱾ ᱠᱷᱮᱨ, ᱡᱚᱛᱚᱣᱟᱜ ᱴᱷᱤᱠ ᱜᱮᱛᱟᱵᱚᱱᱟ, ᱟᱵᱚ ᱠᱟᱱ ᱜᱮᱭᱟᱵᱚᱱ᱾ ᱟᱨ ᱟᱯᱮ ᱡᱟᱦᱟᱸ ᱞᱟᱭᱤᱵᱷ ᱯᱮ ᱦᱮᱡ ᱠᱟᱱᱟ, ᱱᱚᱣᱟ ᱪᱮᱱᱮᱞ ᱨᱮᱱ ᱯᱚᱨᱤᱵᱟᱨ ᱠᱟᱱ ᱜᱮᱭᱟᱯᱮ, ᱮᱴᱟᱜ ᱦᱚᱲ ᱫᱚ ᱟᱯᱮ ᱦᱚᱸᱯᱮ ᱵᱟᱝ ᱠᱟᱱᱟ᱾ ᱛᱚ ᱢᱚᱛᱞᱚᱵ ᱟᱯᱱᱟᱨ ᱯᱷᱮᱢᱤᱞᱤ, ᱢᱤᱫᱴᱮᱱ ᱱᱚᱣᱟ ᱤᱭᱩᱴᱩᱵᱽ ᱯᱷᱮᱢᱤᱞᱤ ᱥᱟᱶᱛᱮ ᱧᱟᱯᱟᱢ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ ᱠᱤ ᱟᱯᱮ ᱱᱤᱱᱟᱹᱜ ᱦᱚᱲ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ᱾ ᱛᱚ ᱟᱨᱚ ᱫᱷᱤᱨᱮ ᱫᱷᱤᱨᱮ ᱛᱮ ᱦᱤᱡᱩᱜ ᱛᱟᱵᱚᱱ ᱯᱮ, ᱯᱷᱟᱴᱟᱯᱷᱟᱴ ᱯᱷᱟᱴᱟᱯᱷᱟᱴ ᱡᱚᱞᱫᱤ ᱡᱚᱞᱫᱤ ᱦᱤᱡᱩᱜ ᱛᱟᱵᱚᱱ ᱯᱮ᱾ ᱥᱟᱱᱛᱷᱟᱞᱤ᱾ ᱪᱚᱞᱚ ᱟᱨ ᱞᱟᱹᱭ ᱛᱟᱵᱚᱱ ᱯᱮ᱾ ᱟᱪᱪᱷᱟ, ᱤᱧ ᱜᱤᱧ ᱞᱟᱹᱭᱮᱫ ᱛᱟᱵᱚᱱᱟ ᱛᱷᱚᱲᱟ᱾ ᱟᱪᱪᱷᱟ ᱥᱮ ᱫᱩᱲᱩᱵ ᱦᱚᱪᱚᱧ ᱱᱚᱛᱮ ᱟᱞᱮᱭᱟᱜ ᱱᱚᱣᱟ ᱵᱩᱨᱩ ᱥᱮᱫ ᱤᱧ ᱦᱮᱡ ᱠᱟᱱ ᱛᱟᱦᱮᱱᱟ ᱛᱚ, ᱪᱷᱳᱴᱟ ᱢᱳᱴᱟ ᱵᱚᱴᱠᱚᱡ ᱠᱟᱱ ᱛᱟᱞᱮᱭᱟ ᱱᱚᱰᱮ᱾ ᱟᱨ ᱱᱚᱰᱮ ᱛᱷᱚᱲᱟ ᱪᱷᱟᱭᱟ ᱜᱮ ᱢᱮᱱᱟᱜᱼᱟ ᱛᱚ, ᱚᱱᱟᱛᱮ᱾ ᱛᱚ ᱡᱟᱦᱟᱸᱭ ᱡᱟᱦᱟᱸᱭ ᱤᱭᱩᱴᱩᱵᱟᱨ ᱵᱮᱱᱟᱜ ᱯᱮ ᱢᱮᱱᱫᱟ, ᱡᱟᱦᱟᱸᱭ ᱡᱟᱦᱟᱸᱭ ᱤᱭᱩᱴᱩᱵᱟᱨ ᱵᱮᱱᱟᱜ ᱨᱮᱱᱟᱜ ᱥᱟᱯᱱᱟ ᱢᱮᱱᱟᱜ ᱛᱟᱵᱚᱱᱟ, ᱛᱚ ᱩᱱᱠᱩ ᱞᱟᱹᱜᱤᱫ ᱢᱤᱫᱴᱮᱡ ᱜᱩᱰ ᱱᱤᱭᱩᱡᱽ ᱠᱟᱱᱟ᱾ ᱥᱟᱱᱛᱷᱟᱞᱤ ᱨᱮᱦᱚᱸ ᱟᱭᱢᱟ ᱜᱟᱱ ᱚᱰᱤᱭᱮᱱᱥ ᱠᱚ ᱵᱟᱲᱦᱟᱣ ᱮᱱᱟ ᱱᱤᱛᱚᱜ ᱫᱚ᱾ ᱟᱨᱟᱢ ᱛᱮ ᱤᱭᱩᱴᱩᱵᱽ ᱪᱮᱱᱮᱞ ᱠᱷᱩᱞᱟᱹᱣ ᱠᱟᱛᱮ ᱟᱯᱮ ᱢᱚᱛᱞᱚᱵ ᱞᱟᱦᱟ ᱥᱮᱫ ᱯᱮ ᱵᱟᱲᱦᱟᱣ ᱫᱟᱲᱮᱭᱟᱜᱼᱟ᱾ ᱤᱭᱩᱴᱩᱵᱽ ᱦᱚᱸ ᱢᱤᱫᱴᱮᱱ ᱚᱱᱠᱟᱱᱟᱜ ᱯᱞᱟᱴᱯᱷᱚᱨᱢ ᱵᱮᱱᱟᱣ ᱮᱱᱟ, ᱡᱟᱦᱟᱸ ᱯᱟᱨᱴ ᱴᱟᱭᱤᱢ ᱠᱟᱹᱢᱤ ᱠᱟᱛᱮ ᱱᱚᱰᱮ ᱯᱚᱭᱥᱟ ᱯᱮ ᱟᱨᱱ ᱫᱟᱲᱮᱭᱟᱜᱼᱟ᱾ ᱡᱮᱭᱥᱮ ᱟᱵᱚᱣᱟᱜ ᱪᱮᱱᱮᱞ ᱨᱮᱦᱚᱸ ᱞᱟᱦᱟ ᱫᱚ ᱚᱱᱠᱟ ᱩᱢᱤᱫ ᱵᱟᱝ ᱛᱟᱦᱮᱸ ᱞᱮᱱᱟ, ᱵᱟᱲᱟᱭ ᱦᱚᱸ ᱵᱟᱝ ᱛᱟᱦᱮᱸ ᱞᱮᱱᱟ ᱠᱤ ᱤᱭᱩᱴᱩᱵᱽ ᱠᱷᱚᱱ ᱯᱚᱭᱥᱟ ᱦᱚᱸ ᱦᱤᱡᱩᱜᱼᱟ ᱢᱮᱱᱛᱮ᱾ ᱞᱮᱠᱤᱱ ᱫᱷᱤᱨᱮ ᱫᱷᱤᱨᱮ ᱟᱯᱮ ᱡᱚᱛᱚ ᱦᱚᱲᱟᱜ ᱥᱟᱯᱳᱨᱴ ᱛᱟᱦᱮᱸᱭᱮᱱᱟ ᱟᱨ ᱜᱚᱲᱚ ᱛᱮᱜᱮ ᱱᱤᱛᱚᱜ ᱢᱚᱛᱞᱚᱵ ᱛᱷᱚᱲᱟ ᱵᱚᱦᱩᱛ ᱟᱵᱚᱣᱟᱜ ᱪᱮᱱᱮᱞ ᱠᱷᱚᱱ ᱦᱚᱸ ᱯᱚᱭᱥᱟ ᱦᱤᱡᱩᱜ ᱫᱷᱩᱨᱟᱹᱣ ᱠᱟᱱᱟ᱾ ᱛᱚ ᱱᱚᱝᱠᱟ ᱜᱮ ᱟᱯᱮ ᱡᱚᱛᱚ ᱦᱚᱲᱟᱜ ᱚᱰᱤᱭᱮᱱᱥᱟᱜ ᱥᱟᱯᱳᱨᱴ ᱛᱟᱦᱮᱱ ᱠᱷᱟᱱ ᱟᱨᱦᱚᱸ ᱢᱚᱡᱽ ᱢᱚᱡᱽ ᱡᱟᱭᱜᱟ ᱦᱚᱸᱧ ᱪᱟᱞᱟᱜᱼᱟ᱾ ᱟᱨ ᱢᱚᱡᱽ ᱢᱚᱡᱽ ᱡᱟᱭᱜᱟ ᱪᱟᱞᱟᱣ ᱠᱟᱛᱮ ᱢᱚᱡᱽ ᱢᱚᱡᱽ ᱵᱷᱤᱰᱤᱭᱳ ᱦᱚᱸᱧ ᱵᱮᱱᱟᱣᱟ᱾ ᱤᱧᱟᱹᱜ ᱡᱟᱫᱟ ᱥᱚᱠ ᱫᱚ ᱢᱮᱱᱟᱜᱼᱟ ᱵᱞᱚᱜᱤᱝ ᱥᱮᱫ᱾ ᱵᱞᱚᱜᱤᱝ ᱥᱮᱫ ᱡᱟᱫᱟ ᱤᱧ ᱫᱚ ᱪᱟᱞᱟᱜ ᱥᱟᱱᱟᱭᱤᱧᱟᱹ ᱠᱤ ᱵᱞᱚᱜᱤᱝ ᱵᱷᱤᱰᱤᱭᱳ ᱜᱮ ᱡᱟᱫᱟ ᱵᱮᱱᱟᱣ ᱥᱟᱱᱟᱭᱤᱧᱟᱹ᱾ ᱛᱚ ᱚᱱᱟ ᱛᱮᱜᱮᱧ ᱢᱮᱛᱟᱣ ᱯᱮᱭᱟ ᱠᱤ ᱟᱜᱟᱨ ᱵᱞᱚᱜᱤᱝ ᱤᱧᱟᱹᱜ ᱯᱮ ᱠᱩᱥᱤᱭᱟᱜᱼᱟ ᱢᱮᱱᱠᱷᱟᱱ, ᱢᱚᱛᱞᱚᱵ ᱢᱚᱡᱽ ᱢᱚᱡᱽ ᱡᱟᱭᱜᱟ ᱨᱮᱱᱟᱜ, ᱮᱭᱥᱮ ᱫᱚ ᱵᱟᱝ ᱠᱤ ᱫᱟᱜ ᱢᱟᱹᱲᱤ ᱫᱟᱠᱟᱧ ᱡᱚᱢ ᱮᱫᱟ ᱚᱱᱟᱜᱤᱧ ᱩᱫᱩᱜ ᱟᱯᱮᱭᱟ, ᱚᱱᱟ ᱫᱚ ᱵᱟᱝ᱾ ᱢᱚᱡᱽ ᱢᱚᱡᱽ ᱡᱟᱭᱜᱟ ᱨᱮ ᱪᱟᱞᱟᱣ ᱠᱟᱛᱮ ᱤᱧ ᱵᱞᱚᱜ ᱵᱷᱤᱰᱤᱭᱳᱧ ᱵᱮᱱᱟᱣᱟ᱾ ᱡᱮᱭᱥᱮ ᱠᱤ ᱦᱩᱭᱱᱟ ᱢᱚᱡᱽ ᱢᱚᱡᱽ ᱡᱟᱭᱜᱟ ᱵᱚᱞᱮ ᱛᱚ ᱟᱞᱮ ᱥᱮᱱᱟᱜ ᱚᱱᱠᱟᱱᱟᱜ ᱱᱚᱛᱮ ᱥᱩᱨ ᱨᱮ ᱦᱮᱱᱟᱜ ᱢᱟᱨᱟᱝ ᱵᱩᱨᱩ, ᱟᱨᱦᱚᱸ ᱟᱭᱢᱟ ᱜᱟᱱ ᱚᱱᱠᱟᱱ ᱡᱟᱭᱜᱟ, ᱡᱟᱦᱟᱸ ᱡᱟᱭᱜᱟ ᱨᱮ ᱪᱟᱞᱟᱣ ᱠᱟᱛᱮ ᱟᱯᱮ ᱵᱞᱚᱜ ᱵᱷᱤᱰᱤᱭᱳᱧ ᱩᱫᱩᱜ ᱟᱯᱮᱭᱟ᱾ ᱛᱚ ᱟᱜᱟᱨ ᱟᱯᱮ ᱯᱮ ᱢᱮᱱ ᱛᱟᱵᱚᱱᱟ ᱛᱚᱵᱮ ᱛᱚ, ᱵᱞᱚᱜ ᱯᱮ ᱠᱩᱥᱤᱭᱟ ᱛᱟᱵᱚᱱᱟ ᱛᱚᱵᱮ ᱛᱚ, ᱪᱮᱫᱟᱜ ᱥᱮ ᱵᱞᱚᱜᱤᱝ ᱵᱷᱤᱰᱤᱭᱳ ᱛᱚ ᱵᱞᱚᱜᱤᱝ ᱪᱮᱱᱮᱞ ᱫᱚ ᱥᱟᱱᱛᱷᱟᱞᱤ ᱨᱮ ᱟᱹᱰᱤ ᱠᱚᱢ ᱢᱮᱱᱟᱜᱼᱟ᱾ ᱟᱨ ᱠᱷᱟᱥ ᱠᱟᱨ ᱤᱧ ᱫᱩᱧ ᱢᱮᱱ ᱮᱫᱟ ᱠᱤ ᱢᱚᱡᱽ ᱵᱞᱚᱜ, ᱢᱚᱡᱽ ᱵᱞᱚᱜ ᱵᱚᱞᱮ ᱛᱚ ᱚᱱᱟ ᱠᱷᱚᱱ ᱠᱩᱪᱷ ᱧᱮᱞ ᱨᱮᱱᱟᱜ ᱡᱟᱭᱜᱟ ᱦᱚᱸᱵᱚᱱ ᱧᱟᱢᱟ, ᱚᱱᱟ ᱠᱷᱚᱱ ᱠᱩᱪᱷ ᱵᱩᱫᱽᱫᱷᱤ ᱦᱚᱸᱵᱚᱱ ᱪᱮᱫᱟ ᱚᱱᱠᱟ, ᱴᱷᱤᱠ ᱜᱮᱭᱟ ᱥᱮ? ᱛᱚ ᱚᱱᱠᱟᱱᱟᱜ ᱠᱟᱛᱷᱟ ᱤᱧ ᱫᱩᱧ ᱢᱮᱱᱟ᱾ ᱵᱟᱹᱠᱤ ᱟᱯᱮᱭᱟᱜ ᱚᱰᱤᱭᱮᱱᱥ ᱜᱮ ᱡᱚᱛᱚᱣᱟᱜ ᱠᱟᱱᱟ ᱯᱮ᱾ ᱡᱮᱞᱮᱠᱟᱱ ᱚᱰᱤᱭᱮᱱᱥᱟᱜ, ᱢᱚᱛᱞᱚᱵ ᱚᱰᱤᱭᱮᱱᱥ ᱯᱮ ᱠᱩᱥᱤᱭᱟᱜᱼᱟ ᱵᱷᱤᱰᱤᱭᱳ ᱠᱚ, ᱚᱱᱠᱟᱱᱟᱜ ᱵᱷᱤᱰᱤᱭᱳ ᱜᱮ ᱟᱞᱮ ᱫᱚᱞᱮ ᱟᱹᱜᱩᱭ ᱛᱟᱦᱮᱱᱟ᱾ ᱟᱨ ᱤᱧ ᱦᱚᱸ ᱦᱟᱢᱮᱥᱟ ᱚᱱᱠᱟ ᱜᱤᱧ ᱯᱨᱚᱭᱟᱥ ᱫᱟ ᱠᱤ ᱚᱱᱠᱟ ᱚᱱᱠᱟᱱᱟᱜ ᱵᱷᱤᱰᱤᱭᱳ ᱜᱤᱧ ᱟᱹᱜᱩᱭᱟ᱾ ᱛᱚᱵᱮ ᱟᱹᱰᱤ ᱢᱚᱡᱽ ᱵᱩᱡᱷᱟᱹᱜ ᱠᱟᱱᱟ ᱛᱮᱦᱮᱧ ᱞᱟᱭᱤᱵᱷ ᱦᱮᱡ ᱠᱟᱛᱮ ᱠᱤ ᱟᱯᱮ ᱡᱚᱛᱚ ᱦᱚᱲ ᱢᱮᱱᱟᱜ ᱯᱮᱭᱟ᱾ ᱟᱨ ᱱᱚᱰᱮ ᱪᱮᱫ ᱞᱮᱠᱟᱨᱮ ᱠᱚᱢᱮᱱᱴ ᱵᱟᱯᱮ ᱠᱚᱢᱮᱱᱴ ᱮᱫ ᱛᱟᱵᱚᱱᱟ, ᱛᱷᱚᱲᱟ ᱠᱚᱢᱮᱱᱴ ᱛᱟᱵᱚᱱ ᱯᱮ ᱯᱷᱟᱴᱟᱯᱷᱟᱴ ᱵᱚᱞᱮ᱾ Welcome to live chat to guard privacy and adhere the community guidelines. Okay, okay. कोई भी कम्युनिटी गाइडलाइंस। ᱟᱪᱪᱷᱟ, ᱟᱭᱢᱟ ᱦᱚᱲ ᱫᱚᱯᱮ ᱢᱮᱱᱟ ᱠᱤ ᱟᱢ ᱫᱚ ᱚᱠᱟᱨᱮ ᱦᱮᱱᱟᱢᱟ ᱱᱤᱛᱚᱜ ᱫᱚ? ᱛᱚ ᱤᱧ ᱫᱚ ᱱᱚᱝᱠᱟᱱᱟᱜ ᱡᱟᱭᱜᱟ ᱨᱮ ᱢᱤᱱᱟᱹᱧᱟ, ᱱᱚᱜᱼᱚᱭ ᱱᱚᱝᱠᱟ᱾ ᱟᱨ ᱱᱚᱛᱮᱱᱟᱜ ᱮᱨᱤᱭᱟ ᱫᱚ ᱵᱚᱞᱮ ᱯᱩᱨᱟᱹ ᱱᱚᱝᱠᱟ ᱜᱮ ᱢᱮᱱᱟᱜ ᱛᱟᱞᱮᱭᱟ ᱱᱚᱣᱟ ᱠᱚᱨᱮ ᱫᱚ᱾ ᱱᱚᱛᱮ ᱫᱚ ᱢᱟᱫ ᱢᱮᱱᱟᱜ ᱛᱟᱞᱮᱭᱟ ᱟᱨ ᱱᱟᱛᱮ ᱫᱚ ᱚᱲᱟᱜ ᱫᱩᱣᱟᱹᱨ ᱢᱮᱱᱟᱜᱼᱟ ᱱᱟᱛᱮ ᱫᱚ᱾ ᱟᱨ ᱱᱟᱛᱮ ᱫᱚ ᱧᱮᱞ ᱫᱟᱲᱮᱭᱟᱜ ᱠᱟᱱᱟ ᱯᱮ, ᱱᱚᱣᱟ ᱠᱚᱨᱮ ᱢᱟᱛᱠᱚᱢ ᱫᱟᱨᱮ ᱠᱚ, ᱟᱞᱮ ᱥᱮᱫ ᱫᱚ ᱟᱹᱰᱤ ᱡᱟᱹᱥᱛᱤ ᱢᱮᱱᱟᱜᱼᱟ ᱢᱟᱛᱠᱚᱢ ᱫᱟᱨᱮ ᱠᱚ᱾ ᱟᱨ ᱱᱚᱜᱼᱚᱭ ᱱᱚᱝᱠᱟ ᱤᱧ ᱫᱚ ᱱᱚᱜᱼᱚᱭ ᱱᱚᱝᱠᱟᱱᱟᱜ ᱡᱟᱭᱜᱟ ᱨᱤᱧ ᱫᱩᱲᱩᱵ ᱠᱟᱱ ᱛᱟᱵᱚᱱᱟ᱾ ᱛᱚ ᱱᱚᱸᱰᱮ ᱜᱮ ᱱᱮᱴᱣᱟᱨᱠ ᱨᱮᱱᱟᱜ ᱠᱟᱱᱮᱠᱴᱤᱵᱷᱤᱴᱤ ᱥᱟᱹᱦᱤ ᱛᱟᱦᱮᱱᱟ, ᱟᱨ ᱟᱫᱟᱨ ᱡᱟᱭᱜᱟ ᱨᱮᱫᱚ ᱵᱚᱞᱮ ᱵᱟᱭ ᱥᱟᱜᱟ ᱱᱮᱴᱣᱟᱨᱠ ᱫᱚ᱾ ᱟᱨ ᱯᱩᱨᱟᱹ ᱵᱚᱞᱮ ᱵᱤᱨ ᱮᱨᱤᱭᱟ ᱨᱮᱜᱮ ᱚᱲᱟᱜ ᱫᱚ ᱢᱮᱱᱟᱜ ᱛᱟᱞᱮᱭᱟ ᱮᱠᱫᱚᱢ᱾ ᱟᱫᱚ ᱚᱱᱟ ᱨᱮᱜᱮ ᱛᱷᱚᱲᱟ ᱵᱚᱦᱩᱛ ᱤᱧ ᱫᱚ ᱞᱟᱭᱤᱵᱷ ᱦᱤᱡᱩᱜ ᱞᱟᱹᱜᱤᱫ ᱪᱟᱦᱮ ᱵᱚᱞᱮ ᱚᱱᱠᱟ ᱵᱷᱤᱰᱤᱭᱳ ᱠᱚ ᱟᱯᱞᱳᱰ ᱞᱟᱹᱜᱤᱫ ᱫᱚ ᱱᱚᱸᱰᱮ ᱜᱤᱧ ᱛᱟᱦᱮᱱᱟ᱾ ᱛᱚ ᱨᱟᱡᱮᱥ ᱥᱚᱨᱮᱱ, ᱡᱚᱦᱟᱨ ᱜᱮ ᱵᱚᱭᱦᱟ, ᱡᱚᱦᱟᱨ ᱜᱮ᱾ ᱚᱠᱟ ᱠᱷᱚᱡ ᱢᱮᱱᱟᱢᱟ, ᱞᱟᱹᱭ ᱛᱟᱵᱚᱱ ᱢᱮ᱾ ᱞᱟᱹᱭ ᱛᱟᱵᱚᱱ ᱢᱮ, ᱟᱢ ᱪᱮᱫ ᱞᱮᱠᱟ ᱢᱮᱱᱟᱢᱟ? ᱨᱟᱡᱮᱥ ᱥᱚᱨᱮᱱ, ᱪᱚᱞᱚ ᱴᱷᱤᱠ ᱜᱮᱭᱟ, ᱟᱹᱰᱤ ᱱᱟᱯᱟᱭ᱾ ᱚᱠᱟ ᱠᱷᱚᱡ ᱢᱮᱱᱟᱢᱟ ᱟᱢ ᱫᱚ? ᱨᱟᱡᱮᱥ ᱥᱚᱨᱮᱱ, ᱤᱧᱟᱹᱜ ᱧᱩᱛᱩᱢ ᱜᱮᱢ ᱫᱚᱦᱚ ᱠᱟᱫᱟᱭᱟ ᱟᱢ ᱦᱚᱸ? ᱪᱚᱞᱚ, ᱵᱚᱦᱩᱛ ᱟᱪᱪᱷᱟ, ᱵᱚᱞᱮ ᱟᱞᱟᱝᱟᱜ ᱧᱩᱛᱩᱢ ᱫᱚ ᱵᱟᱱᱟ ᱦᱚᱲᱟᱜ ᱢᱤᱫ ᱜᱮᱭᱟ᱾ ᱟᱫᱚ ᱟᱢ ᱫᱚ ᱨᱟᱡᱮᱥ ᱥᱚᱨᱮᱱ ᱚᱠᱟ ᱨᱮᱱ ᱵᱚᱞᱮ? ᱡᱮᱭᱥᱮ ᱤᱧ ᱫᱚ ᱡᱷᱟᱲᱠᱷᱚᱸᱰ ᱨᱮᱱ ᱠᱟᱹᱱᱟᱹᱧ, ᱱᱚᱣᱟ ᱢᱟᱨᱟᱝ ᱵᱩᱨᱩ ᱢᱮᱱᱟᱜᱼᱟ ᱥᱮ, ᱱᱚᱸᱰᱮ ᱠᱷᱚᱱ ᱥᱟᱢᱱᱮ ᱜᱮᱭᱟ ᱟᱞᱮ ᱴᱷᱮᱱ ᱠᱷᱚᱱ ᱫᱚ, ᱯᱩᱨᱟᱹ ᱥᱩᱨ ᱢᱮᱱᱟᱜᱼᱟ᱾ ᱛᱚᱵᱮ ᱟᱢ ᱫᱚ ᱞᱟᱹᱭ ᱢᱮ ᱠᱤ ᱵᱚᱞᱮ ᱚᱠᱟ ᱠᱷᱚᱡ ᱢᱮᱱᱟᱢᱟ? ᱡᱮᱭᱥᱮ ᱱᱤᱛᱚᱜ ᱢᱟᱨᱟᱝ ᱵᱩᱨᱩ ᱫᱚ ᱟᱞᱮ ᱴᱷᱮᱱ ᱠᱷᱚᱱ ᱥᱟᱢᱱᱮ ᱜᱮᱭᱟ, ᱟᱞᱮ ᱫᱚ ᱢᱟᱨᱟᱝ ᱵᱩᱨᱩ ᱯᱟᱨᱥᱚᱱᱟᱛᱷ ᱫᱚ ᱯᱩᱨᱟᱹ ᱥᱟᱢᱱᱮ᱾ ᱡᱚᱞᱫᱤ ᱠᱚᱢᱮᱱᱴ ᱛᱟᱞᱟᱝ ᱢᱮ, ᱞᱟᱹᱭ ᱛᱟᱞᱟᱝ ᱢᱮ ᱚᱠᱟ ᱠᱷᱚᱱ ᱢᱮᱱᱟᱢᱟ᱾ ᱛᱷᱚᱲᱟ ᱜᱟᱱ ᱠᱟᱛᱷᱟ ᱞᱟᱦᱟ ᱥᱮᱫ ᱵᱟᱲᱦᱟᱜᱼᱟ᱾ ᱟᱨ ᱵᱷᱤᱰᱤᱭᱳ ᱡᱟᱦᱟᱸᱭ ᱡᱟᱦᱟᱸᱭ ᱵᱟᱯᱮ ᱞᱟᱭᱤᱠ ᱠᱟᱜ ᱛᱟᱵᱚᱱᱟ, ᱯᱷᱟᱴᱟᱯᱷᱟᱴ ᱞᱟᱭᱤᱠ ᱛᱟᱵᱚᱱ ᱯᱮ᱾ ᱡᱟᱦᱟᱸᱭ ᱡᱟᱦᱟᱸᱭ ᱵᱷᱤᱰᱤᱭᱳ ᱵᱟᱯᱮ ᱞᱟᱭᱤᱠ ᱠᱟᱫᱟ, ᱯᱷᱟᱴᱟᱯᱷᱟᱴ ᱞᱟᱭᱤᱠ ᱛᱟᱵᱚᱱ ᱯᱮ ᱟᱨ ᱛᱷᱚᱲᱟ ᱵᱚᱦᱩᱛ ᱜᱟᱞᱢᱟᱨᱟᱜ ᱛᱟᱵᱚᱱ ᱯᱮ ᱭᱟᱨ, ᱚᱱᱠᱟ ᱫᱚ ᱪᱤᱠᱟᱛᱮ ᱠᱟᱢ ᱪᱟᱞᱟᱜᱼᱟ? ᱛᱷᱚᱲᱟ ᱵᱚᱦᱩᱛ ᱜᱟᱞᱢᱟᱨᱟᱜ ᱛᱟᱵᱚᱱ ᱯᱮ᱾ ᱟᱪᱪᱷᱟ ᱡᱤ, ᱨᱟᱡᱮᱥ ᱥᱚᱨᱮᱱ, ᱟᱹᱰᱤ ᱢᱚᱡᱽ ᱧᱩᱛᱩᱢ ᱛᱟᱢ᱾ ᱟᱨ ᱡᱚᱞᱫᱤ ᱡᱚᱞᱫᱤ ᱦᱤᱡᱩᱜ ᱛᱟᱵᱚᱱ ᱯᱮ, ᱯᱷᱟᱴᱟᱯᱷᱟᱴ, ᱯᱷᱟᱴᱟᱯᱷᱟᱴ, ᱯᱷᱟᱴᱟᱯᱷᱟᱴ ᱞᱟᱭᱤᱵᱷ ᱦᱤᱡᱩᱜ ᱛᱟᱵᱚᱱ ᱯᱮ ᱡᱚᱛᱚ ᱦᱚᱲ᱾ 10 ᱢᱤᱱᱤᱴ ᱠᱮ ᱥᱮᱥᱚᱱ ᱨᱮ, 10 ᱢᱤᱱᱤᱴ ᱨᱮ ᱱᱤᱛᱚᱜ ᱫᱚ ᱟᱹᱰᱤ ᱠᱚᱢ ᱵᱚᱞᱮ ᱤᱭᱟᱹ ᱵᱚᱱ ᱧᱮᱞ ᱟᱠᱟᱫ ᱠᱚᱣᱟ, ᱦᱚᱲ ᱠᱚ ᱦᱮᱡ ᱠᱟᱱᱟ, ᱥᱟᱵᱥᱠᱨᱟᱭᱵᱟᱨ ᱱᱤᱛᱚᱜ ᱫᱚ ᱮᱠᱴᱤᱵᱷ ᱵᱟᱠᱚ ᱛᱟᱦᱮᱱᱟ ᱵᱟᱝ ᱫᱚ ᱵᱟᱝ᱾ ᱥᱟᱱᱛᱷᱟᱞᱤ ᱨᱮᱱᱟᱜ ᱡᱟᱦᱟᱸ ᱛᱤᱱᱟᱹᱜ ᱜᱮ ᱮᱞᱵᱟᱢ ᱩᱰᱩᱠᱚᱜ ᱠᱟᱱᱟ, ᱚᱱᱟ ᱠᱮ ᱵᱟᱨᱮᱛᱮ ᱟᱯᱮᱭᱟᱜ ᱡᱟᱦᱟᱱᱟᱜ ᱠᱚᱢᱮᱱᱴ ᱦᱮᱱᱟᱜ ᱛᱟᱯᱮ ᱠᱷᱟᱡ ᱞᱟᱹᱭ ᱛᱟᱵᱚᱱ ᱯᱮ᱾ ᱠᱤ ᱥᱟᱱᱛᱷᱟᱞᱤ ᱯᱷᱤᱞᱢ ᱩᱰᱩᱠᱚᱜ ᱠᱟᱱᱟ ᱟᱭᱢᱟ ᱜᱟᱱ ᱦᱟᱞ ᱯᱷᱤᱞᱦᱟᱞ ᱨᱮ᱾ ᱟᱪᱪᱷᱟ, ᱱᱚᱰᱮ ᱦᱟᱞ ᱯᱷᱤᱞᱦᱟᱞ ᱨᱮ ᱟᱞᱮ ᱡᱟᱛᱨᱟ ᱞᱮ ᱩᱫᱩᱜ ᱞᱮᱫᱟ, ᱢᱚᱛᱞᱚᱵ ᱡᱟᱛᱨᱟ ᱯᱨᱳᱜᱨᱟᱢ ᱞᱮ ᱟᱹᱜᱩ ᱞᱮᱫᱟ᱾ ᱛᱚ ᱟᱯᱮ ᱛᱤᱱᱟᱹᱜ ᱦᱚᱲ ᱯᱮ ᱦᱮᱡ ᱞᱮᱱ ᱛᱟᱵᱚᱱᱟ? ᱡᱮᱭᱥᱮ ᱢᱟᱨᱟᱝ ᱵᱩᱨᱩ ᱥᱟᱭᱤᱰ ᱨᱮ ᱪᱮᱱᱯᱩᱨ ᱢᱤᱫᱴᱮᱡ ᱡᱟᱭᱜᱟ ᱨᱮᱱᱟᱜ ᱧᱩᱛᱩᱢ ᱛᱟᱦᱮᱸ ᱞᱮᱱᱟ, ᱚᱸᱰᱮ ᱜᱮ ᱡᱟᱛᱨᱟ ᱞᱮ ᱟᱹᱜᱩ ᱞᱮᱫᱟ᱾ ᱛᱚ I hope ᱟᱯᱮ ᱯᱮ ᱦᱮᱡ ᱞᱮᱱᱟ ᱥᱮ ᱵᱟᱯᱮ ᱦᱮᱡ ᱞᱮᱱᱟ, ᱥᱩᱨ ᱥᱩᱨ ᱨᱮᱱ ᱦᱚᱲ ᱯᱮ ᱧᱮᱞ ᱮᱫᱟ ᱥᱮ ᱵᱟᱯᱮ ᱧᱮᱞ ᱮᱫᱟ ᱱᱚᱣᱟ ᱞᱟᱭᱤᱵᱷ ᱥᱮᱥᱚᱱ ᱫᱚ᱾ ᱥᱟᱱᱟᱢ ᱠᱷᱚᱱ ᱞᱟᱦᱟ ᱨᱮᱵᱚᱱ ᱱᱚᱣᱟ ᱵᱚᱱ ᱞᱟᱹᱭ ᱞᱮᱠᱷᱟᱱ ᱵᱚᱞᱮ ᱚᱠᱟ ᱚᱠᱟ ᱠᱷᱚᱱ ᱡᱟᱭᱜᱟ ᱠᱷᱚᱱ ᱯᱮ ᱧᱮᱞᱮᱫ ᱛᱟᱵᱚᱱᱟ ᱞᱟᱭᱤᱵᱷ, ᱛᱚ ᱟᱹᱰᱤ ᱢᱚᱡᱽ ᱵᱩᱡᱷᱟᱹᱣ ᱠᱚᱜᱼᱟ ᱠᱤ ᱩᱱᱟᱹᱜ ᱡᱷᱟᱹᱞ ᱡᱷᱟᱹᱞ ᱠᱷᱚᱱ ᱦᱚᱸ ᱟᱯᱮ ᱵᱷᱤᱰᱤᱭᱳ ᱯᱮ ᱧᱮᱞ ᱮᱫᱟ᱾ ᱛᱚ ᱨᱟᱡᱮᱥ ᱥᱚᱨᱮᱱ ᱢᱤᱫ ᱫᱷᱟᱣ ᱠᱚᱢᱮᱱᱴ ᱠᱮᱫ ᱛᱟᱵᱚᱱᱟ ᱟᱨ ᱚᱠᱟ ᱥᱮᱫ ᱪᱚ ᱪᱟᱞᱟᱣ ᱮᱱᱟ᱾ ᱟᱪᱪᱷᱟ ᱡᱤ᱾ ᱪᱚᱞᱚ ᱟᱪᱪᱷᱟ ᱜᱮᱭᱟ, ᱡᱚᱞᱫᱤ ᱡᱚᱞᱫᱤ ᱯᱷᱟᱴᱟᱯᱷᱟᱴ ᱯᱷᱟᱴᱟᱯᱷᱟᱴ ᱦᱤᱡᱩᱜ ᱛᱟᱵᱚᱱ ᱯᱮ ᱞᱟᱭᱤᱵᱷ ᱠᱚ, ᱟᱨ ᱵᱚᱱ ᱜᱟᱞᱢᱟᱨᱟᱜ ᱞᱟᱹᱜᱤᱫ ᱟᱭᱢᱟ ᱜᱟᱱ ᱠᱟᱛᱷᱟ ᱦᱩᱭᱩᱜᱼᱟ᱾ ᱛᱚ ᱥᱟᱱᱟᱢ ᱠᱷᱚᱱ ᱢᱚᱡᱽ ᱦᱩᱭᱩᱜᱼᱟ ᱵᱚᱞᱮ ᱠᱤ ᱚᱠᱟ ᱠᱚᱨᱮᱱ ᱦᱮᱱᱟᱜ ᱵᱚᱱᱟ, ᱚᱠᱟ ᱠᱚᱨᱮᱱ ᱵᱚᱱ ᱡᱩᱲᱟᱹᱣ ᱠᱟᱱᱟ᱾ ᱡᱮᱭᱥᱮ ᱤᱭᱩᱴᱩᱵᱽ ᱞᱟᱭᱤᱵᱷ ᱨᱮᱫᱚ ᱯᱩᱨᱟᱹ ᱫᱤᱥᱚᱢ ᱫᱩᱱᱤᱭᱟᱹ ᱨᱮ ᱦᱚᱲ ᱠᱚ ᱡᱩᱲᱟᱹᱜ ᱠᱟᱱᱟ ᱥᱮ᱾ ᱛᱚ ᱥᱟᱱᱟᱢ ᱥᱟᱱᱛᱟᱞ ᱠᱟᱱ ᱜᱮᱭᱟ ᱵᱚᱱ, ᱱᱚᱣᱟ ᱢᱟ ᱤᱧ ᱦᱚᱸᱧ ᱵᱟᱲᱟᱭ ᱜᱮᱭᱟ᱾ ᱟᱨ ᱛᱚᱵᱮ ᱚᱠᱟ ᱚᱠᱟ ᱠᱷᱚᱡ ᱢᱮᱱᱟᱜ ᱯᱮᱭᱟ? ᱡᱮᱭᱥᱮ ᱠᱤ ᱦᱩᱭᱱᱟ ᱟᱥᱟᱢ ᱦᱩᱭᱱᱟ, ᱵᱤᱦᱟᱨ ᱦᱩᱭᱱᱟ, ᱵᱟᱝᱜᱟᱞ ᱦᱩᱭᱱᱟ, ᱤᱧ ᱫᱚ ᱡᱷᱟᱲᱠᱷᱚᱸᱰ ᱨᱤᱱᱤᱡ ᱦᱩᱭᱱᱟ᱾ ᱟᱨ ᱡᱷᱟᱲᱠᱷᱚᱸᱰ ᱨᱮ ᱟᱭᱢᱟ ᱡᱮᱞᱟ ᱢᱮᱱᱟᱜᱼᱟ, ᱡᱮᱭᱥᱮ ᱠᱤ ᱦᱩᱭᱱᱟ, ᱤᱧ ᱫᱚ ᱜᱤᱨᱤᱰᱤ ᱡᱮᱞᱟ ᱠᱷᱚᱡ ᱢᱤᱱᱟᱹᱧᱟ᱾ ᱟᱯᱮ ᱫᱚ ᱚᱠᱟ ᱚᱠᱟ ᱠᱷᱚᱱ ᱡᱮᱞᱟ ᱠᱷᱚᱡ ᱢᱮᱱᱟᱜ ᱯᱮᱭᱟ? ᱡᱚᱛᱚ ᱦᱚᱲ ᱯᱮ ᱠᱚᱢᱮᱱᱴᱟ, ᱛᱚᱵᱮ ᱜᱮᱵᱚᱱ ᱵᱟᱲᱟᱭ ᱫᱟᱲᱮᱭᱟᱜᱼᱟ᱾ ᱛᱚ ᱮᱠᱪᱩᱭᱮᱞ ᱨᱮ ᱵᱟᱝ ᱞᱟᱹᱭ ᱞᱮᱠᱷᱟᱡ ᱢᱟᱛᱚ ᱵᱟᱝ ᱜᱟᱱᱚᱜᱼᱟ, ᱪᱤᱠᱟ ᱵᱚᱱ ᱵᱟᱲᱟᱭᱟ ᱠᱤ ᱚᱠᱚᱭ ᱚᱠᱟᱨᱮᱱ ᱠᱟᱱᱟᱭ? ᱛᱚ ᱚᱱᱟᱛᱮ ᱡᱚᱛᱚ ᱦᱚᱲ ᱵᱚᱱ ᱞᱟᱹᱭ ᱠᱷᱟᱡ ᱫᱚ ᱟᱹᱰᱤ ᱢᱚᱡᱽ ᱛᱟᱦᱮᱱᱟ ᱟᱨ ᱱᱟᱯᱟᱭ ᱱᱟᱯᱟᱭ ᱠᱟᱛᱷᱟ ᱵᱚᱞᱮ ᱦᱩᱭᱩᱜᱼᱟ᱾ ᱛᱚ ᱚᱱᱟᱛᱮ ᱟᱹᱰᱤ ᱨᱟᱹᱥᱠᱟᱹ ᱵᱩᱡᱷᱟᱹᱣ ᱠᱚᱜᱼᱟ᱾ ᱪᱚᱞᱚ, ᱢᱟᱨᱟᱝ ᱵᱩᱨᱩ ᱚᱠᱚᱭ ᱚᱠᱚᱭ ᱯᱮ ᱦᱮᱡ ᱟᱠᱟᱱᱟ? ᱢᱟᱨᱟᱝ ᱵᱩᱨᱩ ᱡᱟᱦᱟᱸ ᱢᱮᱱᱟᱜᱼᱟ ᱥᱮ, ᱟᱵᱚᱣᱟᱜ ᱢᱟᱨᱟᱝ ᱵᱩᱨᱩ, ᱚᱸᱰᱮ ᱚᱠᱚᱭ ᱚᱠᱚᱭ ᱯᱮ ᱦᱮᱡ ᱟᱠᱟᱱ ᱛᱟᱵᱚᱱᱟ? ᱛᱚ ᱡᱟᱦᱟᱸᱭ ᱡᱟᱦᱟᱸᱭ ᱢᱟᱨᱟᱝ ᱵᱩᱨᱩ ᱯᱮ ᱦᱮᱡ ᱟᱠᱟᱱ ᱛᱟᱵᱚᱱᱟ, ᱛᱚ ᱞᱟᱹᱭ ᱛᱟᱵᱚᱱ ᱯᱮ ᱥᱮ, ᱠᱚᱢᱮᱱᱴ ᱨᱮ ᱞᱟᱹᱭ ᱛᱟᱵᱚᱱ ᱯᱮ᱾ ᱢᱟᱨᱟᱝ ᱵᱩᱨᱩ ᱱᱮᱥ ᱯᱮ ᱢᱮᱞᱟ, ᱢᱟᱨᱟᱝ ᱵᱩᱨᱩ ᱡᱟᱦᱟᱸ ᱢᱮᱞᱟ ᱞᱟᱜᱟᱜ ᱠᱟᱱᱟ ᱥᱮ, ᱚᱸᱰᱮ ᱟᱯᱮ ᱫᱚ ᱞᱟᱜᱽᱵᱷᱟᱜᱽ ᱢᱮᱱ ᱫᱟᱲᱮᱭᱟᱜᱼᱟ ᱯᱮ ᱥᱮ ᱢᱤᱫ ᱫᱤᱱ ᱨᱮ ᱞᱟᱠᱷᱚ ᱦᱚᱲᱟᱜ ᱢᱮᱞᱟ ᱛᱟᱦᱮᱱ ᱠᱟᱱᱟ᱾ ᱠᱟᱯᱷᱤ ᱡᱟᱫᱟ ᱵᱷᱤᱲ, ᱢᱚᱛᱞᱚᱵ ᱱᱤᱱᱟᱹᱜ ᱵᱚᱱ ᱢᱮᱱ ᱫᱟᱲᱮᱭᱟᱜᱼᱟ ᱥᱮ, ᱛᱟᱲᱟᱢ ᱨᱮᱱᱟᱜ ᱡᱟᱭᱜᱟ ᱵᱟᱝ ᱧᱟᱢᱚᱜᱼᱟ ᱩᱱ ᱦᱤᱞᱳᱜ ᱫᱚ᱾ ᱯᱩᱨᱟᱹ ᱵᱷᱤᱲ ᱟᱨ ᱵᱷᱤᱲ ᱛᱟᱦᱮᱱᱟ, ᱵᱚᱦᱩᱛ ᱡᱟᱫᱟ ᱵᱷᱤᱲ᱾ ᱚᱱᱠᱟ ᱩᱱ ᱦᱤᱞᱳᱜ ᱥᱤᱪᱩᱭᱮᱥᱚᱱ ᱛᱟᱦᱮᱱ ᱠᱟᱱᱟ, ᱵᱚᱞᱮ ᱚᱸᱰᱮᱱᱟᱜ ᱫᱚ ᱠᱟᱯᱷᱤ ᱡᱟᱫᱟ ᱵᱷᱤᱲ ᱛᱟᱦᱮᱱ ᱠᱟᱱᱟ, ᱵᱚᱦᱩᱛ ᱡᱚᱵᱚᱨᱡᱚᱥᱛ ᱵᱷᱤᱲ᱾ ᱟᱨ ᱩᱱ ᱦᱤᱞᱳᱜ ᱫᱚ ᱦᱚᱲ ᱥᱩᱢᱩᱝ ᱫᱚ ᱵᱟᱝ, ᱟᱵᱚ ᱥᱟᱱᱛᱟᱲ ᱢᱟ ᱛᱚᱠᱚ ᱪᱟᱞᱟᱜ ᱠᱟᱱ ᱜᱮᱭᱟ, ᱟᱫᱟᱨ ᱫᱤᱠᱩ ᱣᱟᱜᱮᱨᱟ ᱦᱚᱸ ᱵᱚᱦᱩᱛ ᱡᱟᱫᱟ ᱩᱱ ᱦᱤᱞᱳᱜ ᱫᱚᱠᱚ ᱦᱤᱡᱩᱜ ᱠᱟᱱᱟ᱾ ᱠᱷᱟᱥᱠᱟᱨ ᱢᱚᱛᱞᱚᱵ ᱱᱚᱣᱟ ᱮᱨᱤᱭᱟ ᱫᱚ ᱥᱮ ᱡᱷᱟᱲᱠᱷᱚᱸᱰ ᱨᱮᱫᱚ ᱵᱚᱦᱩᱛ ᱯᱷᱮᱢᱟᱥ ᱢᱮᱞᱟ ᱠᱟᱱᱟ ᱚᱱᱟ ᱫᱚ᱾ ᱟᱭᱢᱟ ᱦᱚᱲ ᱠᱚ ᱵᱟᱲᱟᱭᱟ ᱱᱚᱣᱟ ᱢᱮᱞᱟ ᱠᱮ ᱵᱟᱨᱮ ᱛᱮᱫᱚ᱾ ᱛᱚ ᱩᱱ ᱦᱤᱞᱳᱜ ᱫᱚ ᱥᱟᱱᱟᱢ ᱜᱮ ᱮᱠᱫᱚᱢ ᱥᱟᱯᱲᱟᱣ ᱠᱟᱛᱮ ᱠᱚ ᱦᱤᱡᱩᱜᱼᱟ ᱮᱠᱫᱚᱢ ᱟᱠᱚᱣᱟᱜ ᱢᱮᱞᱟ ᱧᱮᱞ ᱞᱟᱹᱜᱤᱫ ᱛᱮ᱾ ᱪᱚᱞᱚ, ᱚᱠᱟ ᱚᱠᱟ ᱠᱷᱚᱡ ᱢᱮᱱᱟᱜ ᱯᱮᱭᱟ, ᱠᱚᱢᱮᱱᱴ ᱠᱟᱛᱮ ᱯᱷᱟᱴᱟᱯᱷᱟᱴ ᱞᱟᱹᱭ ᱛᱟᱵᱚᱱ ᱯᱮ, ᱛᱚᱵᱮ ᱟᱹᱰᱤ ᱢᱚᱡᱽ ᱵᱩᱡᱷᱟᱹᱜᱼᱟ, ᱨᱟᱹᱥᱠᱟᱹ ᱵᱩᱡᱷᱟᱹᱜᱼᱟ᱾ ᱟᱪᱪᱷᱟ ᱡᱤ, ᱪᱚᱞᱚ ᱛᱚᱵᱮ ᱛᱮᱦᱮᱧᱟᱜ ᱞᱟᱭᱤᱵᱷ ᱫᱚ ᱱᱤᱱᱟᱹᱜ ᱜᱮᱵᱚᱱ ᱤᱭᱟᱹᱭᱮᱫᱟ᱾ ᱡᱟᱫᱟ ᱜᱟᱱ ᱦᱚᱲ ᱵᱟᱯᱮ ᱦᱮᱡ ᱞᱮᱱ ᱛᱟᱵᱚᱱᱟ, ᱞᱟᱜᱽᱵᱷᱟᱜᱽ ᱦᱚᱲ ᱠᱚ ᱮᱠᱫᱚᱢ ᱞᱟᱭᱤᱵᱷ ᱦᱮᱡ ᱠᱟᱛᱮ ᱠᱚ ᱪᱟᱞᱟᱣ ᱤᱫᱤᱜ ᱠᱟᱱᱟ, ᱢᱮᱱᱫᱚ ᱠᱟᱛᱷᱟ ᱵᱟᱝ ᱦᱩᱭ ᱫᱟᱲᱮᱭᱟᱜ ᱠᱟᱱᱟ ᱥᱮ ᱠᱤ, ᱚᱱᱟᱛᱮ ᱪᱮᱴ ᱨᱮᱠᱷᱟᱡ ᱫᱚ ᱛᱷᱚᱲᱟ ᱜᱟᱱ ᱟᱪᱪᱷᱟ ᱵᱩᱡᱷᱟᱹᱣ ᱠᱚᱜᱼᱟ, ᱢᱚᱡᱽ ᱵᱩᱡᱷᱟᱹᱣ ᱠᱚᱜᱼᱟ ᱠᱤ ᱦᱮᱸ ᱪᱮᱴ ᱦᱩᱭᱩᱜ ᱠᱟᱱᱟ᱾ ᱟᱨᱮ ᱡᱟᱵ ᱵᱚᱱ ᱪᱮᱴᱟ, ᱛᱟᱵ ᱜᱟᱞᱢᱟᱨᱟᱜ ᱟᱵᱚᱱ, ᱛᱟᱵ ᱜᱮ ᱵᱮᱥ ᱫᱚ ᱵᱩᱡᱷᱟᱹᱜᱼᱟ᱾ ᱣᱮᱥᱮ ᱛᱚ ᱪᱮᱫ ᱵᱚᱞᱮᱧ, ᱪᱮᱫ ᱴᱚᱯᱤᱠ ᱠᱮ ᱵᱟᱨᱮ ᱛᱤᱧ ᱜᱟᱞᱢᱟᱨᱟᱜᱼᱟ, ᱚᱱᱠᱟ ᱢᱟ ᱚᱱᱠᱟ ᱵᱩᱡᱷᱟᱹᱣ ᱵᱟᱹᱧ ᱧᱟᱢ ᱫᱟᱲᱮᱭᱟᱜ ᱠᱟᱱᱟ᱾ ᱟᱯᱮ ᱚᱠᱟᱨᱮ ᱢᱤᱢᱤᱫ ᱦᱚᱲ ᱛᱮ ᱥᱟᱡᱮᱥᱚᱱ ᱯᱮ ᱮᱢ ᱞᱮᱠᱷᱟᱱ ᱫᱚ ᱟᱹᱰᱤ ᱢᱚᱡᱽ ᱵᱩᱡᱷᱟᱹᱣ ᱠᱚᱜᱼᱟ ᱠᱤ ᱦᱮᱸ ᱪᱚᱞᱚ ᱱᱚᱣᱟ ᱴᱚᱯᱤᱠ ᱠᱮ ᱵᱟᱨᱮ ᱛᱮ, ᱡᱟᱦᱟᱱᱟᱜ ᱥᱟᱣᱟᱞ ᱠᱮ ᱵᱟᱨᱮ ᱛᱮ ᱜᱟᱞᱢᱟᱨᱟᱣ ᱦᱩᱭ ᱠᱚᱜᱼᱟ, ᱛᱚ ᱟᱹᱰᱤ ᱵᱮᱥ ᱵᱩᱡᱷᱟᱹᱣ ᱠᱚᱜᱼᱟ᱾ ᱪᱚᱞᱚ ᱛᱚᱵᱮ ᱞᱟᱭᱤᱵᱷ ᱤᱧ ᱢᱩᱪᱟᱹᱫ ᱛᱟᱵᱚᱱᱟ᱾ ᱟᱯᱮ ᱡᱚᱛᱚ ᱠᱚᱜᱮ ᱡᱚᱦᱟᱨ, ᱟᱹᱰᱤ ᱥᱟᱨᱦᱟᱣ ᱞᱟᱭᱤᱵᱷ ᱨᱮ ᱦᱤᱡᱩᱜ ᱞᱟᱹᱜᱤᱫ᱾